ᱥᱟᱱᱟᱢ ᱠᱚᱜᱮ ᱡᱚᱦᱟᱨ᱾ ᱪᱮᱫ ᱞᱮᱠᱟ, ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱛᱚ? ᱟᱹᱰᱤ ᱱᱟᱯᱟᱭ ᱨᱮᱵᱚᱱ ᱛᱟᱦᱮᱱ ᱢᱟ ᱡᱟᱣᱜᱮ ᱱᱚᱝᱠᱟ᱾ ᱱᱚᱰᱮ ᱠᱟᱨᱤᱵᱟᱱ ᱦᱩᱭᱱᱟ 3-4 ᱥᱟᱞ ᱢᱟᱲᱟᱝ ᱯᱟᱞᱮᱧ ᱥᱮᱴᱮᱨ ᱞᱮᱱᱟ, ᱦᱮᱡ ᱞᱮᱱᱟᱹᱧ ᱥᱮ? ᱞᱮᱠᱤᱱ ᱟᱹᱰᱤ ᱵᱮᱥ, ᱟᱹᱰᱤ ᱱᱟᱯᱟᱭ ᱟᱯᱮᱭᱟᱜ ᱫᱩᱞᱟᱹᱲ ᱡᱟᱦᱟᱸ ᱞᱮᱠᱟ ᱡᱟᱣᱜᱮ ᱱᱚᱝᱠᱟ ᱜᱮ ᱨᱟᱹᱥᱠᱟᱹ᱾ ᱟᱨ ᱤᱧ ᱱᱩᱱᱟᱹᱜ ᱠᱩᱥᱤᱧ ᱵᱩᱡᱷᱟᱹᱣᱟ ᱡᱮ ᱱᱩᱱᱟᱹᱜ ᱫᱩᱞᱟᱹᱲ, ᱱᱚᱝᱠᱟ ᱥᱚᱢᱢᱟᱱ ᱯᱮ ᱤᱢᱟᱹᱧᱟ᱾ ᱛᱚ ᱪᱚᱞᱚ, ᱟᱨ ᱥᱚᱢᱚᱭ ᱦᱚᱸ ᱵᱤᱞᱚᱢ ᱤᱫᱤᱭᱮᱱᱟ, ᱡᱟᱹᱥᱛᱤ ᱫᱚ ᱵᱟᱵᱚᱱ ᱠᱟᱛᱷᱟᱜᱼᱟ, ᱨᱟᱹᱥᱠᱟᱹ ᱥᱮᱫ ᱵᱚ ᱪᱟᱞᱟᱜᱼᱟ᱾ ᱛᱚ ᱪᱚᱞᱚ᱾ ᱩᱱᱤ ᱠᱩᱲᱤ ᱵᱚᱱ ᱯᱚᱴᱟᱜ ᱜᱮᱭᱟ? ᱟᱪᱪᱷᱟ, ᱢᱚᱱᱤᱠᱟ᱾ ᱦᱩᱭᱩᱜᱼᱟ, ᱦᱩᱭᱩᱜᱼᱟ, ᱦᱩᱭᱩᱜᱼᱟ᱾ ᱦᱮᱰᱯᱷᱳᱱ ᱮᱢ ᱜᱟᱸᱡᱟᱣ ᱟᱠᱟᱫᱟ, ᱠᱚᱲᱟ ᱛᱟᱞᱟ ᱛᱮᱢ ᱛᱟᱲᱟᱢ ᱟᱠᱟᱫ᱾ ᱥᱩᱴ ᱮᱢ ᱦᱚᱨᱚᱜ ᱟᱠᱟᱫ᱾ ᱮ ᱢᱟᱹᱭ ᱯᱟᱴᱮᱫ ᱯᱟᱴᱮᱫ ᱟᱢ ᱫᱚᱢ ᱛᱟᱲᱟᱢ ᱟᱠᱟᱫ᱾ ᱢᱚᱫᱚᱱ ᱵᱟᱹᱵᱩ, ᱱᱤᱠᱷᱤᱞ ᱵᱟᱹᱵᱩ, ᱢᱚᱫᱚᱱ ᱠᱚ ᱠᱟᱹᱴᱤᱡ ᱦᱚᱦᱚᱭ ᱵᱤᱱ ᱥᱮ᱾ वोकल, वोकल में थोड़ा सा। वोकल लेवल টা বাড়াবেন তো। মদন, মদন, মদন 1, মদন 1, মদন 1। ᱮ ᱢᱟᱹᱭ ᱨᱮᱰᱮ ᱨᱮ ᱨᱮᱰᱮ ᱥᱩᱴ ᱮᱢ ᱦᱚᱨᱚᱜ ᱟᱠᱟᱫ᱾ ᱮ ᱢᱟᱹᱭ ᱯᱟᱴᱮᱫ ᱯᱟᱴᱮᱫ ᱟᱢ ᱫᱚᱢ ᱛᱟᱲᱟᱢ ᱟᱠᱟᱫ᱾ ᱦᱳᱭ, ᱴᱷᱤᱠᱟᱹᱱ ᱜᱮ, ᱪᱚᱞᱚ᱾ ᱦᱮᱸ, ᱞᱟᱹᱭ ᱛᱟᱵᱚᱱ ᱯᱮ᱾ ᱦᱮᱸ? ᱪᱮᱫ ᱦᱳ? ᱚᱠᱚᱭ ᱫᱚ ᱱᱟ? ᱦᱮᱞᱳ᱾ ᱵᱟᱝ ᱟᱸᱡᱚᱢᱚᱜ ᱠᱟᱱᱟ ᱪᱮᱫ ᱦᱚᱸ, ᱪᱮᱫ ᱮᱢ ᱞᱟᱹᱭᱫᱟ? ᱚᱱᱟ ᱠᱳᱱᱳ ᱥᱤᱥᱴᱮᱢ ᱵᱟᱹᱱᱩᱜᱼᱟ᱾ ᱟᱢᱟᱜ ᱠᱟᱛᱷᱟ ᱛᱮᱫᱚ ᱪᱮᱫᱟᱜ ᱤᱧ ᱚᱱᱠᱟ? ᱤᱧ ᱡᱩᱫᱤ ᱵᱟᱹᱧ ᱛᱟᱦᱮᱱᱟ, ᱱᱩᱭ ᱦᱚᱸ ᱪᱤᱠᱟᱹᱛᱮ ᱦᱤᱡᱩᱜᱼᱟ? ᱟᱢ ᱫᱚ ᱧᱮᱞ ᱢᱮ ᱵᱷᱟᱹᱭ, ᱟᱸᱡᱚᱢ ᱢᱮ, ᱚᱲᱮᱡ ᱢᱮ, ᱡᱟᱦᱟᱸ ᱥᱮᱫ ᱛᱮ ᱵᱟᱢ ᱧᱮᱧᱟᱢ ᱫᱟ, ᱱᱟᱝᱠᱟ ᱛᱮ ᱟᱹᱪᱩᱨ ᱠᱟᱛᱮ ᱧᱮᱞ ᱢᱮ᱾ ᱴᱷᱤᱠ ᱟᱪᱷᱮ, ᱟᱹᱰᱤ ᱠᱤᱪᱷᱩ ᱯᱮ ᱞᱟᱹᱭ ᱠᱮᱫᱟ, ᱢᱤᱫ ᱫᱷᱟᱣ ᱯᱮ ᱞᱟᱹᱭᱫᱟ ᱨᱟᱢᱫᱟ, ᱭᱟ ᱨᱟᱢᱫᱟ ᱦᱮᱡ ᱟᱠᱟᱱᱟ, ᱢᱤᱫ ᱫᱷᱟᱣ ᱞᱟᱹᱭᱫᱟ ᱟᱢ ᱦᱟᱱᱛᱮ ᱪᱟᱞᱟᱜ ᱢᱮ, ᱟᱨ ᱢᱤᱫ ᱜᱷᱟᱹᱲᱤᱡ ᱯᱚᱨᱮ ᱞᱟᱹᱭ ᱯᱮ ᱱᱟᱹᱭ ᱱᱟᱛᱮ ᱦᱤᱡᱩᱜ ᱢᱟ, ᱚᱱᱠᱟ ᱠᱤ ᱜᱟᱱᱚᱜᱼᱟ ᱵᱷᱟᱹᱭ? ᱚᱱᱠᱟ ᱫᱚ ᱵᱟᱝ᱾ ᱟᱫᱚ ᱱᱟᱣᱟᱱᱟᱜ ᱟᱡ ᱩᱰᱩᱠ ᱛᱟᱭᱟ ᱜᱷᱮᱸᱴ ᱯᱚᱴᱚᱢ, ᱴᱮᱱᱥᱮᱱ ᱟᱞᱚ ᱯᱮ ᱦᱟᱛᱟᱣᱟ, ᱮᱭ ᱢᱟᱛᱨᱚ ᱵᱟᱨᱭᱟᱭ ᱥᱮᱨᱮᱧ ᱟᱠᱟᱫᱟ᱾ ᱜᱷᱮᱸᱴ ᱯᱚᱴᱚᱢ ᱛᱤᱱᱟᱹᱜ ᱢᱮᱱᱟᱜ ᱞᱟᱲᱟᱭ ᱛᱟᱭᱟ, ᱟᱹᱣᱨᱤ ᱠᱷᱚᱱ ᱟᱞᱚ ᱯᱮ ᱴᱮᱱᱥᱮᱱᱚᱜ ᱛᱟᱵᱚᱱᱟ ᱥᱮ᱾ ᱦᱳᱭ ᱥᱮ, ᱟᱭᱟᱜ ᱵᱟᱹᱭ ᱵᱟᱹᱭ ᱛᱮ ᱟᱭᱟᱜ ᱜᱷᱮᱸᱴ ᱯᱚᱴᱚᱢ ᱫᱚ ᱞᱟᱲᱟ ᱦᱚᱪᱚᱣᱟᱭ ᱯᱮᱥᱮ᱾ ᱴᱷᱤᱠ ᱜᱮᱭᱟ, ᱪᱚᱞᱚ᱾ ᱟᱨ ᱫᱮᱞᱟ ᱵᱚᱱ ᱫᱚᱥᱟᱨ ᱥᱮᱨᱮᱧ ᱥᱮᱫ ᱵᱚᱱ ᱪᱟᱞᱟᱜᱼᱟ, ᱥᱟᱱᱟᱢ ᱠᱚᱵᱚᱱ ᱨᱟᱹᱥᱠᱟᱹᱭᱟ ᱮᱠᱫᱚᱢ, ᱪᱚᱞᱚ᱾ ᱦᱮᱞᱳ᱾ ᱟᱪᱪᱷᱟ, ᱱᱟᱣᱟ ᱥᱮᱨᱮᱧ ᱛᱚ? ᱮᱱᱠᱷᱟᱱ ᱢᱤᱫᱴᱟᱝ ᱜᱟᱱ ᱢᱚᱰᱟᱨᱱ ᱥᱮᱨᱮᱧ ᱦᱩᱭᱩᱜᱼᱟ, ᱛᱟᱨᱯᱚᱨᱮ ᱴᱨᱟᱰᱤᱥᱚᱱᱟᱞ ᱠᱚ, ᱦᱮᱸ ᱥᱮ? ᱱᱟᱣᱟ ᱱᱟᱣᱟ ᱥᱮᱨᱮᱧ ᱜᱮ, ᱦᱮᱸ ᱥᱮ? ᱱᱚᱰᱮ ᱜᱮ ᱱᱟᱜ ᱯᱨᱚᱛᱷᱚᱢ ᱱᱟᱜ ᱥᱮᱨᱮᱧ ᱦᱩᱭᱩᱜᱼᱟ᱾ ᱪᱚᱞᱚ᱾ ᱦᱩᱭᱩᱜᱼᱟ᱾ ᱮᱠᱫᱚᱢ ᱢᱚᱱᱤᱠᱟ, ᱦᱩᱭᱩᱜᱼᱟ ᱵᱚᱭᱦᱟ, ᱦᱩᱭᱩᱜᱼᱟ, ᱦᱩᱭᱩᱜᱼᱟ᱾ ᱡᱚᱛᱚ ᱜᱮ ᱡᱩᱫᱤ ᱮᱛᱚᱦᱚᱵ ᱨᱮᱜᱮ ᱡᱚᱛᱚ ᱞᱤᱧ ᱮᱢ ᱪᱟᱵᱟ ᱟᱯᱮ ᱠᱷᱟᱡ ᱫᱚ, ᱦᱮᱸ ᱥᱮ ᱵᱟᱝ? ᱯᱭᱟᱨ ᱢᱚᱦᱚᱵᱵᱚᱛ ᱣᱟᱞᱟ ᱢᱤᱫᱴᱟᱝ ᱵᱟᱨᱭᱟ ᱦᱩᱭᱩᱜᱼᱟ, ᱪᱤᱠᱟᱛᱮ ᱟᱹᱰᱤ ᱜᱟᱱ ᱢᱮᱱᱟᱜ ᱠᱚᱣᱟ, ᱟᱥᱤᱠ ᱯᱨᱮᱢᱤ ᱣᱟᱞᱟ ᱠᱚ ᱢᱮᱱᱟᱜ ᱠᱚᱣᱟ᱾ ᱛᱚ ᱢᱚᱱᱤᱠᱟ ᱢᱟ ᱢᱮᱱᱟᱜ ᱜᱮᱭᱟ ᱱᱟᱦᱟᱜ᱾ ᱪᱚᱞ᱾ ᱦᱮᱞᱳ᱾ ᱢᱤᱫᱴᱮᱱ ᱩᱪᱷᱟᱹᱱ, ᱢᱤᱫᱴᱮᱱ ᱢᱳᱵᱟᱭᱤᱞ ᱱᱤᱛᱚᱜ ᱮᱠᱴᱩ ᱞᱟᱦᱟ ᱚᱸᱰᱮ ᱢᱟᱱᱮ ᱢᱤᱫᱴᱮᱱ ᱵᱚᱭᱦᱟ ᱜᱮ ᱮᱱᱮᱡ ᱮᱱᱮᱡ ᱛᱮ ᱵᱩᱡᱩᱨ ᱠᱮᱫᱟ᱾ ᱡᱩᱫᱤ ᱡᱟᱦᱟᱸᱭ ᱯᱮ ᱦᱟᱞᱟᱝ ᱧᱟᱢ ᱟᱠᱟᱫ ᱛᱟᱵᱚᱱ ᱠᱷᱟᱱ, ᱫᱟᱭᱟ ᱠᱟᱛᱮ ᱠᱚᱢᱤᱴᱤ ᱴᱷᱮᱱ ᱠᱤᱝᱵᱟ ᱚᱸᱰᱮ ᱪᱮᱫ ᱠᱚ ᱢᱮᱱᱟ, ᱱᱚᱰᱮ ᱥᱟᱣᱩᱱᱰ ᱢᱮᱱ ᱴᱷᱮᱱ ᱯᱮ ᱡᱚᱢᱟ ᱦᱚᱴᱚ ᱠᱟᱜᱼᱟ, ᱵᱟᱠᱷᱟᱱ ᱤᱧ ᱴᱷᱮᱱ ᱦᱚᱸᱯᱮ ᱮᱢ ᱫᱟᱲᱮᱭᱟᱜᱼᱟ᱾ ᱡᱟᱦᱟᱸᱭ ᱵᱚᱭᱦᱟ ᱛᱟᱠᱚ ᱡᱩᱫᱤ ᱢᱳᱵᱟᱭᱤᱞ ᱯᱮ ᱦᱟᱞᱟᱝ ᱧᱟᱢ ᱟᱠᱟᱫ ᱛᱟᱵᱚᱱᱟ, ᱢᱟᱱᱮ ᱮᱱᱮᱡ ᱮᱱᱮᱡ ᱛᱮ ᱵᱚᱭᱦᱟ ᱱᱚᱝᱠᱟ ᱜᱮ ᱨᱟᱹᱥᱠᱟᱹ ᱟᱠᱟᱱᱟ, ᱢᱟᱱᱮ ᱨᱟᱹᱥᱠᱟᱹ ᱨᱟᱹᱥᱠᱟᱹ ᱛᱮ ᱦᱤᱲᱤᱧ ᱪᱟᱵᱟ ᱟᱠᱟᱫ ᱡᱮ ᱢᱳᱵᱟᱭᱤᱞ ᱵᱩᱡᱩᱨ ᱟᱠᱟᱱ ᱛᱟᱭᱟ᱾ ᱚᱱᱟᱛᱮ ᱢᱮᱱ, ᱡᱩᱫᱤ ᱡᱟᱦᱟᱸᱭ ᱯᱮ ᱦᱟᱞᱟᱝ ᱥᱟᱢᱴᱟᱣ ᱟᱠᱟᱫ ᱛᱟᱵᱚᱱ ᱠᱷᱟᱱ, ᱫᱟᱭᱟ ᱠᱟᱛᱮ ᱯᱮ ᱟᱹᱜᱩ ᱦᱚᱴᱚ ᱠᱟᱛᱟ ᱵᱚᱱᱟ᱾ ᱛᱚ ᱴᱷᱤᱠᱟᱹᱱ ᱜᱮ, ᱪᱚᱞᱚ ᱵᱚᱱ ᱫᱚᱥᱟᱨ ᱥᱮᱨᱮᱧ ᱥᱮᱫ ᱵᱚᱱ ᱪᱟᱞᱟᱜᱼᱟ᱾ ᱪᱚᱞᱚ, ᱫᱟᱫᱟ ᱨᱟᱢ ᱢᱟᱱᱰᱤᱭᱟᱜ ᱥᱮᱨᱮᱧ ᱨᱟᱦᱟ ᱵᱚᱱ ᱟᱸᱡᱚᱢ ᱥᱟᱸᱜᱮ ᱛᱟᱭᱟ᱾ ᱪᱚᱞ᱾ ᱪᱚᱞᱚ᱾ ᱯᱩᱭᱞᱩ ᱫᱩᱞᱟᱹᱲ ᱫᱚ ᱱᱚᱝᱠᱟᱱᱟ ᱜᱟᱛᱮ, ᱥᱤᱛᱟ ᱥᱤᱥᱤᱨ ᱡᱟᱹᱲᱤ ᱞᱮᱠᱟ᱾ ᱯᱩᱭᱞᱩ ᱧᱟᱯᱟᱢ ᱫᱚ ᱱᱚᱝᱠᱟᱱᱟ ᱜᱟᱛᱮ, ᱥᱟᱞᱟᱥ ᱧᱮᱯᱮᱞ ᱱᱟᱹᱲᱤ ᱞᱮᱠᱟ᱾ ᱯᱨᱚᱛᱷᱚᱢᱤᱧ ᱥᱮᱨᱮᱧ ᱟᱠᱟᱫᱼᱟ᱾ ᱪᱮᱫ ᱞᱮᱠᱟ, ᱱᱟᱯᱟᱭ ᱵᱩᱡᱷᱟᱹᱣ ᱮᱱᱟ ᱛᱚ? ᱴᱨᱮᱰᱤᱥᱚᱱᱟᱞ ᱢᱟ ᱮᱱᱟᱝ ᱠᱷᱚᱱᱟᱜ ᱵᱚᱱ ᱮᱱᱮᱡ ᱠᱟᱱᱟ, ᱢᱤᱫᱴᱟᱝ ᱵᱟᱨᱭᱟ ᱢᱚᱰᱟᱨᱱ ᱫᱚᱨᱠᱟᱨ ᱜᱮ, ᱦᱮᱸ ᱥᱮ ᱵᱟᱝ? ᱟᱪᱪᱷᱟ, ᱪᱚᱞᱚ᱾ ᱛᱤᱠᱤᱱ ᱵᱮᱲᱟ ᱜᱟᱰᱟ ᱟᱲᱮ ᱨᱮ ᱦᱤᱡᱩᱜ ᱛᱤᱧ ᱢᱮ, ᱚᱜᱚ ᱫᱩᱞᱟᱹᱲ ᱜᱟᱛᱮ ᱨᱮ, ᱟᱥᱟ ᱫᱩᱞᱟᱹᱲ ᱱᱟ ᱫᱩᱞᱟᱹᱲ ᱢᱮᱭᱟ ᱜᱚ, ᱚᱲᱟᱜ ᱫᱩᱣᱟᱹᱨ ᱡᱚᱛᱚ ᱦᱤᱲᱤᱧ᱾ ᱟᱥᱟ ᱫᱩᱞᱟᱹᱲ ᱱᱟ ᱫᱩᱞᱟᱹᱲ ᱢᱮᱭᱟ ᱜᱚ, ᱚᱲᱟᱜ ᱫᱩᱣᱟᱹᱨ ᱡᱚᱛᱚ ᱦᱤᱲᱤᱧ᱾ ᱛᱤᱠᱤᱱ ᱵᱮᱲᱟ ᱜᱟᱰᱟ ᱟᱲᱮ ᱨᱮ ᱦᱤᱡᱩᱜ ᱛᱤᱧ ᱢᱮ, ᱫᱩᱞᱟᱹᱲ ᱜᱟᱛᱮ ᱨᱮ᱾ ᱛᱤᱠᱤᱱ ᱵᱮᱲᱟ ᱜᱟᱰᱟ ᱟᱲᱮ ᱨᱮ ᱦᱤᱡᱩᱜ ᱛᱤᱧ ᱢᱮ, ᱫᱩᱞᱟᱹᱲ ᱜᱟᱛᱮ ᱨᱮ᱾ ᱟᱥᱟ ᱫᱩᱞᱟᱹᱲ ᱱᱟ ᱫᱩᱞᱟᱹᱲ ᱢᱮᱭᱟ ᱜᱚ, ᱚᱲᱟᱜ ᱫᱩᱣᱟᱹᱨ ᱡᱚᱛᱚ ᱦᱤᱲᱤᱧ᱾ ᱟᱥᱟ ᱫᱩᱞᱟᱹᱲ ᱱᱟ ᱫᱩᱞᱟᱹᱲ ᱢᱮᱭᱟ ᱜᱚ, ᱚᱲᱟᱜ ᱫᱩᱣᱟᱹᱨ ᱡᱚᱛᱚ ᱦᱤᱲᱤᱧ᱾ ᱟᱪᱪᱷᱟ, ᱪᱚᱞᱚ᱾ ᱢᱤᱫᱴᱟᱝ ᱠᱟᱹᱦᱱᱤᱧ ᱟᱸᱡᱚᱢ ᱟᱯᱮᱭᱟ, ᱦᱮᱸ ᱥᱮ? ᱦᱩᱭ ᱫᱟᱲᱮᱭᱟᱜᱼᱟ ᱯᱮ ᱟᱸᱡᱚᱢ ᱵᱟᱲᱟ ᱟᱠᱟᱫ ᱜᱮᱭᱟ ᱤᱭᱩᱴᱩᱵᱽ ᱨᱮ᱾ ᱮᱱᱠᱷᱟᱱ ᱠᱟᱹᱦᱱᱤ ᱚᱠᱟ ᱞᱮᱠᱟᱛᱮ ᱢᱤᱫᱴᱟᱝ ᱥᱮᱨᱮᱧ ᱥᱨᱤᱥᱴᱤ ᱦᱩᱭ ᱞᱮᱱᱟ, ᱚᱠᱟ ᱞᱮᱠᱟᱛᱮ ᱵᱮᱱᱟᱣ ᱦᱩᱭ ᱟᱠᱟᱱᱟ, ᱟᱨ ᱟᱹᱰᱤ ᱜᱟᱱ ᱦᱚᱲᱟᱜ ᱢᱤᱢᱤᱫᱴᱟᱝ ᱡᱤᱱᱫᱮᱜᱤ ᱨᱮ ᱫᱩᱞᱟᱹᱲ ᱫᱷᱳᱠᱟ ᱧᱟᱢᱚᱜ ᱜᱮᱭᱟ᱾ ᱛᱚ ᱚᱱᱟ ᱨᱮᱱᱟᱜ ᱠᱟᱹᱴᱤᱡ ᱦᱤᱥᱥᱟᱧ ᱞᱟᱹᱭ ᱟᱯᱮᱭᱟ᱾ ᱪᱚᱞᱚ, ᱟᱨ ᱪᱮᱫ ᱞᱮᱠᱟᱛᱮ ᱚᱠᱟ ᱞᱮᱠᱟᱧ ᱥᱮᱨᱮᱧᱤᱧ ᱚᱞ ᱞᱟᱜᱼᱟ, ᱚᱱᱟᱧ ᱟᱸᱡᱚᱢ ᱟᱯᱮᱭᱟ, ᱦᱮᱸ ᱥᱮ? ᱢᱤᱫᱴᱟᱝ ᱤᱧᱤᱡ ᱜᱟᱨᱞᱯᱷᱨᱮᱱᱰ ᱟᱹᱰᱤ ᱚᱱᱛᱚᱨ ᱠᱷᱚᱱᱟᱜ ᱤᱧ ᱠᱩᱥᱤᱭᱟᱭ ᱛᱟᱦᱮᱸᱫ, ᱟᱹᱰᱤ ᱢᱚᱱᱮ ᱠᱷᱚᱱᱟᱜ ᱤᱧ ᱫᱩᱞᱟᱹᱲᱟᱭ ᱛᱟᱦᱮᱸᱫ᱾ ᱛᱚᱠᱷᱚᱱ ᱩᱱᱤᱭᱟᱜ ᱧᱩᱛᱩᱢ ᱛᱮ ᱟᱡ ᱦᱚᱸ ᱟᱹᱰᱤ ᱠᱩᱥᱤᱭᱟᱹᱧ ᱛᱟᱦᱮᱸᱫ, ᱟᱹᱰᱤ ᱚᱱᱛᱚᱨ ᱠᱷᱚᱱᱟᱜ ᱮ ᱫᱩᱞᱟᱹᱲᱟᱹᱧ ᱛᱟᱦᱮᱸᱫ᱾ ᱛᱚᱠᱷᱚᱱ ᱚᱱᱟ ᱥᱮᱨᱮᱧ ᱤᱧ ᱚᱞ ᱞᱟᱜᱼᱟ᱾ ᱟᱢ ᱫᱩᱞᱟᱹᱲ ᱨᱮ ᱡᱟᱹᱞᱤᱭᱮᱱᱟ ᱜᱟᱛᱮ, ᱟᱢ ᱥᱟᱶ ᱫᱩᱞᱟᱹᱲ, ᱫᱩᱞᱟᱹᱲ, ᱫᱩᱞᱟᱹᱲ ᱦᱩᱭᱮᱱᱟ᱾ ᱟᱢ ᱥᱟᱶ ᱫᱩᱞᱟᱹᱲ, ᱫᱩᱞᱟᱹᱲ, ᱫᱩᱞᱟᱹᱲ ᱦᱩᱭᱮᱱᱟ᱾ ᱛᱚᱠᱷᱚᱱ ᱩᱱᱤ ᱥᱟᱞᱟᱜ ᱤᱧ ᱧᱟᱯᱟᱢ ᱮᱱᱟ ᱢᱤᱫ ᱫᱤᱱ ᱦᱟᱴ ᱨᱮ᱾ ᱯᱷᱳᱱ ᱟᱭ ᱠᱟᱹᱱᱟᱹᱧ, ᱯᱷᱳᱱ ᱟᱭ ᱠᱟᱹᱱᱟᱹᱧ᱾ ᱦᱟᱴ ᱨᱮᱫᱚ ᱱᱟᱦᱟᱜ ᱯᱚᱨᱮ ᱛᱤᱧ ᱧᱟᱯᱟᱢ ᱟᱠᱟᱱᱟ᱾ ᱯᱷᱳᱱ ᱟᱭ ᱠᱟᱹᱱᱟᱹᱧ, ᱯᱷᱳᱱ ᱵᱟᱭ ᱛᱩᱞᱟᱹᱣ ᱮᱫᱟᱭ᱾ ᱛᱚᱠᱷᱚᱱ ᱟᱠᱚ ᱟᱹᱛᱩᱧ ᱦᱮᱡ ᱮᱱᱟ, ᱧᱮᱞᱮ ᱠᱟᱹᱱᱟᱹᱧ ᱮᱴᱟᱜ ᱯᱷᱳᱱ ᱨᱮ ᱞᱟᱜᱟᱣ ᱟᱠᱟᱱᱟᱭ᱾ ᱛᱚ ᱢᱮᱛᱟᱭ ᱠᱟᱹᱱᱟᱹᱧ, "ᱟᱢ ᱫᱚ ᱚᱠᱚᱭ ᱥᱟᱞᱟᱜ ᱯᱷᱳᱱ ᱨᱮᱢ ᱞᱟᱜᱟᱣ ᱟᱠᱟᱱᱟ?" ᱞᱟᱹᱭᱫᱟᱭ, "ᱵᱟᱝᱜᱮ, ᱤᱧ ᱢᱤᱫᱴᱟᱝ ᱱᱟᱣᱟ ᱡᱩᱨᱤᱧ ᱧᱟᱢ ᱠᱟᱣᱱᱟ, ᱟᱢ ᱫᱚ ᱤᱧ ᱴᱷᱮᱱ ᱠᱷᱚᱱᱟᱜ ᱥᱟᱦᱟᱜ ᱢᱮ᱾ ᱤᱧᱟᱜ ᱡᱤᱱᱫᱮᱜᱤ ᱨᱮ ᱟᱢ ᱟᱞᱚᱢ ᱛᱟᱦᱮᱱᱟ, ᱟᱢ ᱥᱟᱦᱟᱜ ᱢᱮ᱾" ᱛᱟᱭᱚᱢ ᱩᱱ ᱥᱚᱢᱚᱭ ᱢᱤᱫᱴᱟᱝ ᱥᱮᱨᱮᱧ ᱚᱞ ᱠᱮᱜᱼᱟ᱾ ᱵᱟᱹᱧ ᱵᱟᱰᱟᱭᱟ ᱱᱟ ᱫᱩᱞᱟᱹᱲ ᱫᱚ ᱱᱚᱝᱠᱟᱱᱟ, ᱱᱚᱣᱟ ᱡᱤᱣᱤᱫ ᱡᱤᱵᱚᱱ ᱨᱮ ᱡᱤᱣᱤ ᱫᱚ ᱞᱚ ᱜᱚᱫᱚᱜᱼᱟ, ᱡᱤᱣᱤ ᱫᱚ ᱞᱚ ᱜᱚᱫᱚᱜᱼᱟ᱾ ᱛᱟᱨᱯᱚᱨᱮ ᱦᱟᱴ ᱨᱮ ᱧᱟᱢ ᱠᱮᱫᱮᱭᱟ, ᱧᱟᱯᱟᱢ ᱮᱱᱟᱞᱤᱧ᱾ ᱛᱚ ᱢᱤᱛᱟᱹᱧ ᱠᱟᱱᱟ, "ᱪᱮᱫ ᱞᱮᱠᱟ ᱢᱮᱱᱟᱢᱟ?" ᱛᱚ ᱤᱧᱤᱧ ᱞᱟᱹᱭᱟᱭ ᱠᱟᱱᱟ, "ᱧᱮᱞᱤᱧ ᱠᱟᱱ ᱜᱮᱭᱟᱢ ᱡᱟᱦᱟᱸ ᱞᱮᱠᱟ ᱢᱤᱱᱟᱹᱧᱟ, ᱪᱟᱞᱟᱜ ᱠᱟᱱ ᱜᱤᱭᱟᱹᱧ᱾ ᱤᱧ ᱡᱤᱣᱤ ᱨᱮᱢᱟ ᱠᱚᱥᱴᱚ ᱢᱟᱧ ᱧᱟᱢ ᱟᱠᱟᱫ ᱜᱮᱭᱟ, ᱠᱤᱱᱛᱩ ᱟᱡ ᱞᱟᱹᱭᱮᱜᱼᱟᱭ, ᱤᱧ ᱟᱢᱠᱮ ᱠᱚᱥᱴᱚ ᱫᱷᱳᱠᱟ ᱮᱢ ᱠᱟᱛᱮ ᱟᱹᱰᱤ ᱢᱟᱨᱟᱝ ᱫᱩᱠ ᱤᱧ ᱠᱟᱹᱢᱤ ᱟᱠᱟᱫ, ᱟᱹᱰᱤ ᱠᱷᱟᱨᱟᱯ ᱤᱧ ᱠᱟᱹᱢᱤ ᱟᱠᱟᱫ᱾" ᱛᱟᱭᱚᱢ ᱚᱱᱟ ᱥᱮᱨᱮᱧ ᱤᱧ ᱥᱮᱨᱮᱧ ᱠᱮᱜᱼᱟ, ᱫᱷᱳᱠᱟ ᱠᱤᱫᱤᱧᱟᱢ ᱜᱚ ᱜᱟᱛᱮ, ᱟᱢᱟᱜ ᱯᱩᱭᱞᱩ ᱫᱩᱞᱟᱹᱲ ᱨᱮ᱾ ᱪᱮᱫ ᱤᱧ ᱢᱮᱛᱟᱢᱟ ᱜᱚ ᱜᱟᱛᱮ, ᱫᱚᱦᱲᱟ ᱞᱟᱝ ᱧᱟᱯᱟᱢ ᱨᱩᱣᱟᱹᱲ ᱨᱮ᱾ ᱛᱟᱭᱚᱢ ᱢᱚᱱᱤᱠᱟ ᱧᱩᱛᱩᱢ ᱛᱮ ᱢᱤᱫᱴᱟᱝ ᱠᱩᱲᱤ ᱤᱧᱮ ᱯᱨᱚᱯᱳᱡᱽ ᱠᱤᱫᱤᱧᱟ᱾ ᱩᱱᱤ ᱫᱚ ᱚᱠᱚᱭ ᱦᱚᱸ ᱵᱟᱝᱟ, ᱢᱚᱱᱤᱠᱟᱭ ᱛᱟᱦᱮᱸᱜᱼᱟ᱾ ᱛᱟ ᱢᱤᱛᱟᱹᱧ ᱠᱟᱱᱟᱭ, "ᱤᱧ ᱟᱢ ᱟᱹᱰᱤ ᱞᱟᱭᱤᱠ, ᱟᱹᱰᱤ ᱟᱢᱟᱜ ᱟᱲᱟᱝ ᱟᱹᱰᱤᱧ ᱠᱩᱥᱤᱭᱟᱜᱼᱟ᱾ ᱛᱚ ᱤᱧ ᱫᱩᱧ ᱠᱩᱥᱤᱭᱟᱢ ᱠᱟᱱᱟ, ᱟᱢ ᱪᱮᱫ ᱮᱢ ᱞᱟᱹᱭᱟ?" ᱴᱷᱤᱠ ᱜᱮᱭᱟ, ᱢᱮᱱᱮᱧ, ᱡᱩᱫᱤ ᱫᱩᱞᱟᱹᱲ ᱡᱩᱫᱤ ᱥᱟᱹᱨᱤᱜᱮᱢ ᱫᱩᱞᱟᱹᱲᱟᱹᱧ ᱠᱟᱱᱟ, ᱮᱱᱠᱷᱟᱱ ᱟᱯᱮ ᱚᱲᱟᱜ ᱫᱩᱣᱟᱹᱨ, ᱟᱯᱮ ᱚᱲᱟᱜ ᱦᱚᱲ ᱥᱟᱞᱟᱜ ᱤᱧ ᱠᱟᱛᱷᱟᱜᱼᱟ᱾ ᱛᱟ ᱢᱮᱱᱮᱜᱼᱟᱭ, "ᱤᱧ ᱠᱟᱠᱟ ᱥᱟᱞᱟᱜ ᱠᱟᱛᱷᱟᱜ ᱢᱮ ᱟᱨ ᱤᱧ ᱦᱚᱧ ᱢᱮᱱᱟ ᱟᱢ ᱠᱟᱠᱟ ᱥᱟᱞᱟᱜ ᱤᱧ ᱠᱟᱛᱷᱟᱜᱼᱟ᱾" ᱮ ᱢᱚᱱᱤᱠᱟ, ᱢᱚᱱᱤᱠᱟ᱾ ᱦᱩᱭᱩᱜᱼᱟ ᱛᱚ? ᱮ ᱡᱩᱢᱟᱱᱟ ᱢᱚᱱᱤᱠᱟ᱾ ᱮ ᱢᱚᱱᱤᱠᱟ, ᱢᱚᱱᱤᱠᱟ, ᱦᱤᱡᱩᱜ ᱢᱮ ᱱᱟ ᱢᱚᱱᱤᱠᱟ᱾ ᱮ ᱢᱚᱱᱤᱠᱟ, ᱢᱚᱱᱤᱠᱟ, ᱦᱤᱡᱩᱜ ᱢᱮ ᱱᱟ ᱢᱚᱱᱤᱠᱟ᱾ ᱢᱚᱱᱤᱠᱟ, ᱢᱚᱱᱤᱠᱟ, ᱤᱧ ᱢᱚᱱᱤᱠᱟ᱾ ᱢᱚᱱᱤᱠᱟ, ᱢᱚᱱᱤᱠᱟ, ᱤᱧ ᱢᱚᱱᱤᱠᱟ᱾ ᱮ ᱢᱚᱱᱤᱠᱟ, ᱢᱚᱱᱤᱠᱟ, ᱦᱤᱡᱩᱜ ᱢᱮ ᱱᱟ ᱢᱚᱱᱤᱠᱟ, ᱮ ᱢᱚᱱᱤᱠᱟ, ᱢᱚᱱᱤᱠᱟ, ᱦᱤᱡᱩᱜ ᱢᱮ ᱱᱟ ᱢᱚᱱᱤᱠᱟ, ᱥᱮᱴᱮᱨ ᱟᱠᱟᱱᱟᱹᱧ ᱟᱢᱤᱡ ᱯᱨᱮᱢᱤᱠᱟ, ᱯᱨᱮᱢᱤᱠᱟ᱾ ᱵᱟᱯᱞᱟ ᱞᱟᱹᱜᱤᱫ ᱢᱮᱛᱟᱭ ᱢᱮᱥᱮ ᱟᱢ ᱠᱟᱠᱟ, ᱵᱟᱯᱞᱟ ᱞᱟᱹᱜᱤᱫ ᱢᱮᱛᱟᱭ ᱢᱮᱥᱮ ᱟᱢ ᱠᱟᱠᱟ᱾ ᱮ ᱢᱚᱱᱤᱠᱟ, ᱢᱚᱱᱤᱠᱟ, ᱦᱤᱡᱩᱜ ᱢᱮ ᱱᱟ ᱢᱚᱱᱤᱠᱟ, ᱮ ᱢᱚᱱᱤᱠᱟ, ᱢᱚᱱᱤᱠᱟ, ᱦᱤᱡᱩᱜ ᱢᱮ ᱱᱟ ᱢᱚᱱᱤᱠᱟ᱾ ᱱᱚᱛᱮ ᱨᱮ ᱯᱟᱹᱨᱣᱟᱹ ᱥᱩᱨᱟᱹᱧ ᱢᱮ, ᱱᱚᱛᱮ ᱨᱮ ᱦᱟᱺᱰᱤ ᱥᱩᱨᱟᱹᱧ ᱢᱮ, ᱱᱚᱛᱮ ᱨᱮ ᱯᱟᱹᱨᱣᱟᱹ ᱥᱩᱨᱟᱹᱧ ᱢᱮ, ᱱᱚᱛᱮ ᱨᱮ ᱦᱟᱺᱰᱤ ᱥᱩᱨᱟᱹᱧ ᱢᱮ᱾ ᱦᱟᱺᱰᱤ ᱢᱮᱥᱟ ᱥᱩᱠᱨᱤ ᱡᱤᱞ ᱪᱟᱠᱷᱱᱟ ᱥᱩᱨᱟᱹᱧ ᱢᱮ᱾ ᱮ ᱢᱚᱱᱤᱠᱟ! ᱮ ᱢᱚᱱᱤᱠᱟ, ᱢᱚᱱᱤᱠᱟ, ᱦᱤᱡᱩᱜ ᱢᱮ ᱱᱟ ᱢᱚᱱᱤᱠᱟ᱾ ᱮ ᱢᱚᱱᱤᱠᱟ, ᱢᱚᱱᱤᱠᱟ, ᱦᱤᱡᱩᱜ ᱢᱮ ᱱᱟ ᱢᱚᱱᱤᱠᱟ᱾ ᱥᱮᱴᱮᱨ ᱟᱠᱟᱱᱟᱹᱧ ᱟᱢᱤᱡ ᱯᱨᱮᱢᱤᱠᱟ, ᱯᱨᱮᱢᱤᱠᱟ᱾ ᱵᱟᱯᱞᱟ ᱞᱟᱹᱜᱤᱫ ᱢᱮᱛᱟᱭ ᱢᱮᱥᱮ ᱟᱢ ᱠᱟᱠᱟ, ᱵᱟᱯᱞᱟ ᱞᱟᱹᱜᱤᱫ ᱢᱮᱛᱟᱭ ᱢᱮᱥᱮ ᱟᱢ ᱠᱟᱠᱟ᱾ ᱦᱮᱞᱳ᱾ ᱠᱟᱹᱴᱤᱡ ᱫᱷᱟᱨᱟ ᱫᱩᱞᱟᱹᱲᱤᱧ ᱢᱮ, ᱠᱟᱹᱴᱤᱡ ᱫᱷᱟᱨᱟ ᱜᱚᱨᱚᱡᱟᱹᱧ ᱢᱮ, ᱠᱟᱹᱴᱤᱡ ᱫᱷᱟᱨᱟ ᱫᱩᱞᱟᱹᱲᱤᱧ ᱢᱮ, ᱠᱟᱹᱴᱤᱡ ᱫᱷᱟᱨᱟ ᱜᱚᱨᱚᱡᱟᱹᱧ ᱢᱮ᱾ ᱫᱩᱞᱟᱹᱲ ᱠᱷᱟᱹᱛᱤᱨ ᱫᱚ ᱦᱟᱹᱴᱤᱧ ᱵᱟᱲᱟᱭ ᱢᱮ᱾ ᱮ ᱢᱚᱱᱤᱠᱟ! ᱮ ᱢᱚᱱᱤᱠᱟ, ᱢᱚᱱᱤᱠᱟ, ᱦᱤᱡᱩᱜ ᱢᱮ ᱱᱟ ᱢᱚᱱᱤᱠᱟ᱾ ᱮ ᱢᱚᱱᱤᱠᱟ, ᱢᱚᱱᱤᱠᱟ, ᱦᱤᱡᱩᱜ ᱢᱮ ᱱᱟ ᱢᱚᱱᱤᱠᱟ᱾ ᱥᱮᱴᱮᱨ ᱟᱠᱟᱱᱟᱹᱧ ᱟᱢᱤᱡ ᱯᱨᱮᱢᱤᱠᱟ, ᱯᱨᱮᱢᱤᱠᱟ᱾ ᱵᱟᱯᱞᱟ ᱞᱟᱹᱜᱤᱫ ᱢᱮᱛᱟᱭ ᱢᱮᱥᱮ᱾ ᱢᱮᱥᱮ ᱟᱢ ᱠᱟᱠᱟ, ᱵᱟᱯᱞᱟ ᱞᱟᱹᱜᱤᱫ ᱢᱮᱛᱟᱭ ᱢᱮᱥᱮ ᱟᱢ ᱠᱟᱠᱟ, ᱵᱟᱯᱞᱟ ᱞᱟᱹᱜᱤᱫ ᱢᱮᱛᱟᱭ ᱢᱮᱥᱮ ᱟᱢ ᱠᱟᱠᱟ, ᱵᱟᱯᱞᱟ ᱞᱟᱹᱜᱤᱫ ᱢᱮᱛᱟᱭ ᱢᱮᱥᱮ ᱟᱢ ᱠᱟᱠᱟ᱾ ᱢᱚᱱᱤᱠᱟ, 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 ᱢᱚᱱᱤᱠᱟ᱾ ᱢᱚᱱᱤᱠᱟ, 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 ᱢᱚᱱᱤᱠᱟ᱾ मज़ा आ गया ना? तुम तोड़ो ना दिल मेरा, नहीं जीना यूं तेरे बिना। ᱩᱱᱤ ᱠᱩᱲᱤ ᱵᱚᱱ ᱯᱚᱴᱟᱣᱮ ᱜᱮᱭᱟ᱾ ᱥᱟᱹᱨᱤ ᱜᱮ᱾ ᱩᱱᱤ ᱠᱩᱲᱤ ᱵᱚᱱ ᱯᱚᱴᱟᱣᱮ ᱜᱮᱭᱟ᱾ घर वाली, घर वाली, घर वाली, बार वाली, बार वाली, बार वाली, घर वाली, घर वाली, घर वाली, बार वाली, बार वाली, बार वाली, मुचकी हंसी मारी देरा, अरे मोने इनो बारो जाला, हे, मुचकी हंसी मारी देला, अरे मोने इनो बारो जाला। तेला गोड़ावन पेसे अकोड़ा, तेला गोड़ावन पेसे अकोड़ा। ᱮ ᱵᱚᱭᱦᱟ, ᱫᱷᱩᱲᱤ ᱫᱚᱢᱮ ᱚᱴᱟᱣᱚᱜ ᱠᱟᱱᱟ, ᱚᱱᱛᱮ ᱨᱮ ᱠᱟᱹᱴᱤᱡ ᱫᱟᱜ ᱫᱩᱞ ᱧᱚᱜ ᱯᱮ᱾ ᱦᱮᱸ? ᱟᱹᱰᱤ ᱩᱛᱤ ᱥᱩᱛᱤ ᱫᱷᱩᱲᱤ ᱚᱴᱟᱣᱚᱜ ᱠᱟᱱᱟ ᱛᱟᱵᱚᱱ᱾ ᱦᱮᱸ? ᱚᱱᱟᱜᱮ ᱨᱟᱹᱥᱠᱟᱹ ᱫᱚ᱾ ᱟᱪᱪᱷᱟ, ᱯᱟᱧᱪᱟᱧ ᱦᱚᱨᱚᱜ ᱟᱠᱟᱫ ᱛᱮ ᱩᱱᱟᱹᱜ ᱫᱚ ᱱᱟᱜ ᱵᱟᱹᱧ ᱞᱩᱦᱩᱠ ᱠᱮᱜᱼᱟ ᱛᱟᱵᱚᱱ, ᱦᱮᱸ ᱥᱮ? ᱪᱤᱠᱟᱹᱛᱮ ᱚᱠᱟ ᱞᱮᱠᱟ ᱵᱷᱟᱸᱫᱩᱲᱚᱜ ᱠᱟᱱᱟ, ᱟᱹᱰᱤ ᱦᱚᱨᱚᱵᱚᱨᱚ ᱨᱮᱱᱟᱜ ᱥᱮᱥ᱾ ᱟᱯᱮ ᱢᱟ ᱟᱹᱰᱤ ᱪᱮᱦᱨᱟ ᱯᱮ ᱞᱩᱦᱩᱠ, ᱤᱧ ᱦᱚᱸ ᱞᱩᱦᱩᱠ ᱥᱟᱱᱟᱧ ᱠᱟᱱᱟ, ᱞᱩᱦᱩᱠ ᱢᱟ᱾ ᱛᱚ ᱪᱚᱞᱚ ᱱᱚᱝᱠᱟ ᱜᱮ ᱫᱟᱫᱟ ᱨᱟᱢᱢᱟᱱᱤ ᱥᱮᱨᱮᱧ ᱛᱮᱵᱚᱱ ᱨᱟᱹᱥᱠᱟᱹᱭᱮᱫᱟ᱾ ᱱᱚᱝᱠᱟ ᱡᱟᱦᱟᱸ ᱛᱤᱱᱟᱹᱜ ᱮᱠᱷᱚᱱᱳ ᱢᱮᱱᱟᱭ ᱛᱟᱵᱚᱱᱟ ᱥᱚᱢᱤᱛᱟ ᱥᱚᱨᱮᱱ, ᱡᱚᱛᱚ ᱦᱚᱲ ᱜᱮ ᱥᱟᱨᱦᱟᱣ ᱥᱟᱨᱦᱟᱣ ᱛᱮ ᱚᱱᱟ ᱛᱟᱞᱟᱨᱮ ᱱᱩᱠᱩ ᱨᱩᱥᱤᱠᱟ ᱢᱤᱣᱡᱤᱠ ᱵᱮᱱᱰ ᱨᱮᱱ ᱢᱤᱣᱡᱤᱥᱤᱭᱟᱱ ᱠᱚ ᱮᱱᱟᱝ ᱠᱷᱚᱱ ᱢᱮᱱᱟᱜ ᱠᱚ ᱛᱟᱵᱚᱱᱟ᱾ ᱛᱚ ᱚᱱᱠᱟ ᱵᱟᱨᱮ ᱛᱮᱵᱚᱱ ᱨᱟᱹᱥᱠᱟᱹᱭᱟ, ᱨᱟᱹᱥᱠᱟᱹ ᱵᱮᱲᱟ ᱡᱟᱦᱟᱸ ᱛᱤᱱᱟᱹᱜ ᱟᱪᱪᱷᱟ, ᱪᱚᱞᱚ᱾ ᱟᱪᱪᱷᱟ, ᱛᱚ ᱡᱟᱦᱟᱸ ᱛᱤᱱᱟᱹᱜ ᱠᱚᱲᱟ ᱠᱚᱯᱮ ᱨᱟᱹᱥᱠᱟᱹᱭᱮᱫᱟ, ᱠᱚᱢᱤᱴᱤ ᱯᱟᱦᱴᱟ ᱠᱷᱚᱱ ᱢᱤᱫᱴᱟᱝ ᱩᱪᱷᱟᱹᱱ ᱢᱮᱱᱟᱜᱼᱟ, ᱢᱮᱱᱫᱚ ᱨᱟᱹᱥᱠᱟᱹ ᱫᱚ ᱨᱟᱹᱥᱠᱟᱹᱭ ᱯᱮ, ᱠᱤᱱᱛᱩ ᱛᱤ ᱛᱮ ᱥᱮ ᱠᱟᱴᱟ ᱛᱮ ᱫᱷᱩᱲᱤ ᱫᱚ ᱟᱞᱚᱯᱮ ᱛᱷᱤᱭᱟᱹᱭᱟ, ᱦᱮᱸ ᱥᱮ, ᱥᱮ ᱯᱮ ᱟᱞᱚᱯᱮ ᱚᱴᱟᱝᱟ᱾ ᱛᱚ ᱠᱚᱢᱤᱴᱤ ᱠᱚᱲᱟ ᱠᱚ ᱪᱟᱞᱟᱣ ᱞᱮᱱᱠᱷᱟᱱ ᱡᱩᱫᱤ ᱠᱚ ᱥᱟᱵ ᱯᱮᱭᱟ, ᱛᱟᱦᱚᱞᱮ ᱠᱚᱢᱤᱴᱤ ᱠᱚᱲᱟ ᱡᱟᱦᱟᱸ ᱥᱟᱥᱛᱤ ᱛᱟᱦᱮᱱᱟ, ᱚᱱᱟ ᱥᱟᱥᱛᱤ ᱜᱮ ᱢᱟᱱᱟᱣ ᱜᱩᱱᱟᱹᱣ ᱦᱩᱭᱩᱜ ᱛᱟᱵᱚᱱᱟ᱾ ᱮᱱᱮᱡ ᱫᱚᱠᱚ ᱮᱱᱮᱡ ᱢᱟ, ᱨᱟᱹᱥᱠᱟᱹᱭ ᱢᱟᱠᱚ, ᱠᱤᱱᱛᱩ ᱚᱸᱰᱮ ᱠᱟᱹᱴᱤᱡ ᱫᱟᱜ ᱠᱟᱹᱴᱤᱡ ᱮᱢ ᱧᱚᱜᱟᱜ ᱯᱮ᱾ ᱟᱫᱚ ᱵᱟᱝ, ᱛᱤ ᱛᱮᱠᱚ ᱥᱟᱵ ᱠᱟᱛᱮ ᱱᱚᱝᱠᱟᱭᱮᱫ ᱫᱚ᱾ ᱚᱱᱟ ᱛᱤ ᱛᱮ ᱠᱤ ᱜᱟᱱᱚᱜᱼᱟ? ᱨᱟᱹᱥᱠᱟᱹ ᱫᱚ ᱨᱟᱹᱥᱠᱟᱹ ᱜᱮ᱾ ᱛᱚ ᱠᱚᱢᱤᱴᱤ ᱯᱟᱦᱴᱟ ᱠᱷᱚᱱ ᱡᱟᱦᱟᱸ ᱩᱪᱷᱟᱹᱱ ᱢᱮᱱᱟᱜᱼᱟ, ᱠᱟᱹᱴᱤᱡ ᱵᱚᱱ ᱟᱸᱡᱚᱢ ᱫᱚᱦᱚ ᱠᱟᱜ ᱢᱟ᱾ ᱵᱟᱝ ᱠᱚᱢᱤᱴᱤ ᱠᱚᱲᱟ ᱠᱚ ᱥᱮᱱ ᱞᱮᱱᱠᱷᱟᱱ ᱡᱩᱫᱤ ᱠᱚ ᱥᱟᱵ ᱯᱮᱭᱟ, ᱛᱟᱦᱚᱞᱮ ᱠᱚᱢᱤᱴᱤᱭᱟᱜ ᱡᱟᱦᱟᱸ ᱥᱟᱥᱛᱤ ᱛᱟᱦᱮᱱᱟ, ᱚᱱᱟ ᱜᱮᱵᱚᱱ ᱢᱟᱱᱟᱣ ᱜᱩᱱᱟᱹᱣ ᱦᱩᱭᱩᱜ ᱛᱟᱵᱚᱱᱟ᱾ ᱛᱚ ᱱᱚᱣᱟ ᱜᱮ ᱩᱪᱷᱟᱹᱱ ᱛᱟᱦᱮᱱ ᱠᱟᱱᱟ᱾ ᱛᱚ ᱪᱚᱞᱚ, ᱨᱟᱹᱥᱠᱟᱹ ᱫᱚ ᱵᱟᱝ ᱢᱟᱱᱟᱜᱼᱟ, ᱠᱤᱱᱛᱩ ᱨᱟᱹᱥᱠᱟᱹ ᱞᱮᱠᱟ ᱨᱟᱹᱥᱠᱟᱹᱭ ᱛᱟᱵᱚᱱ ᱯᱮ᱾ ᱟᱨ ᱢᱟᱨᱟᱝ ᱫᱟᱫᱟᱭ ᱢᱤᱛᱟᱹᱧ ᱠᱟᱱᱟ, ᱵᱟᱹᱵᱩ ᱡᱟ ᱫᱟᱬᱟᱱ ᱵᱟᱹᱜᱤ ᱢᱮ᱾ ᱟᱨ ᱢᱟᱨᱟᱝ ᱦᱤᱞᱤ ᱢᱤᱛᱟᱹᱧ ᱠᱟᱱᱟ, ᱵᱟᱹᱵᱩ ᱡᱟ ᱫᱩᱞᱟᱹᱲ ᱵᱟᱹᱜᱤ ᱢᱮ᱾ ᱟᱢᱟᱜ ᱫᱩᱞᱟᱹᱲ, ᱟᱢᱟᱜ ᱫᱩᱞᱟᱹᱲ ᱪᱤᱠᱟᱹ ᱠᱟᱛᱮᱧ ᱦᱤᱲᱤᱧᱟ? ᱫᱟᱜ ᱫᱟᱠᱟᱧ ᱵᱟᱹᱜᱤ ᱜᱚᱫᱟ, ᱳᱜᱳ ᱟᱢᱟᱜ ᱫᱩᱞᱟᱹᱲ ᱵᱟᱹᱜᱤᱧ ᱵᱟᱹᱜᱤᱭᱟ᱾ ᱫᱟᱜ ᱫᱟᱠᱟᱧ ᱵᱟᱹᱜᱤ ᱜᱚᱫᱟ, ᱳᱜᱳ ᱟᱢᱟᱜ ᱫᱩᱞᱟᱹᱲ ᱵᱟᱹᱜᱤᱧ ᱵᱟᱹᱜᱤᱭᱟ᱾ ᱫᱟᱜ ᱫᱟᱠᱟᱧ ᱵᱟᱹᱜᱤ ᱜᱚᱫᱟ, ᱟᱢᱟᱜ ᱫᱩᱞᱟᱹᱲ ᱵᱟᱝᱤᱧ ᱵᱟᱹᱜᱤᱭᱟ᱾ ᱫᱟᱜ ᱫᱟᱠᱟᱧ ᱵᱟᱹᱜᱤ ᱜᱚᱫᱟ, ᱟᱢᱟᱜ ᱫᱩᱞᱟᱹᱲ ᱵᱟᱝᱤᱧ ᱵᱟᱹᱜᱤᱭᱟ᱾ ᱛᱩᱯᱩᱞ ᱢᱟᱭᱟ, ᱛᱩᱯᱩᱞ ᱥᱤᱠᱲᱤ, ᱪᱤᱠᱟᱹ ᱠᱟᱛᱮ ᱛᱚᱯᱟ ᱥᱟᱹᱨᱤᱭᱟ? ᱟᱢᱟᱜ ᱫᱩᱞᱟᱹᱲ ᱛᱮᱜᱮ ᱢᱟᱥᱮ, ᱤᱧ ᱫᱚ ᱢᱟᱥᱮᱧ ᱡᱷᱟᱹᱞᱤ ᱟᱠᱟᱱᱟ᱾ ᱛᱩᱯᱩᱞ ᱢᱟᱭᱟ, ᱛᱩᱯᱩᱞ ᱥᱤᱠᱲᱤ, ᱪᱤᱠᱟᱹ ᱠᱟᱛᱮ ᱛᱚᱯᱟ ᱥᱟᱹᱨᱤᱭᱟ? ᱟᱢᱟᱜ ᱫᱩᱞᱟᱹᱲ ᱛᱮᱜᱮ ᱢᱟᱥᱮ, ᱤᱧ ᱫᱚ ᱢᱟᱥᱮᱧ ᱡᱷᱟᱹᱞᱤ ᱟᱠᱟᱱᱟ᱾ ᱟᱢᱟᱜ ᱫᱩᱞᱟᱹᱲ, ᱟᱢᱟᱜ ᱫᱩᱞᱟᱹᱲ, ᱪᱤᱠᱟᱹ ᱠᱟᱛᱮᱧ ᱦᱤᱲᱤᱧᱟ? ᱠᱨᱤᱥ ᱠᱟ ᱜᱟᱱᱟ ᱥᱩᱱᱮᱜᱟ? ᱫᱟᱜ ᱫᱟᱠᱟᱧ ᱵᱟᱹᱜᱤ ᱜᱚᱫᱟ, ᱟᱢᱟᱜ ᱫᱩᱞᱟᱹᱲ ᱵᱟᱝᱤᱧ ᱵᱟᱹᱜᱤᱭᱟ᱾ ᱫᱟᱜ ᱫᱟᱠᱟᱧ ᱵᱟᱹᱜᱤ ᱜᱚᱫᱟ, ᱟᱢᱟᱜ ᱫᱩᱞᱟᱹᱲ ᱵᱟᱝᱤᱧ ᱵᱟᱹᱜᱤᱭᱟ᱾ ᱫᱩᱞᱟᱹᱲ ᱡᱟᱞᱟ, ᱫᱩᱞᱟᱹᱲ ᱡᱟᱞᱟ, ᱱᱚᱝᱠᱟ ᱜᱮ ᱫᱩᱞᱟᱹᱲ ᱡᱟᱞᱟ᱾ ᱟᱢᱟᱜ ᱫᱩᱞᱟᱹᱲ ᱛᱮᱜᱮ ᱢᱟᱥᱮ, ᱤᱧ ᱫᱚ ᱢᱟᱥᱮᱧ ᱡᱟᱞᱟ ᱟᱠᱟᱱᱟ᱾ ᱫᱩᱞᱟᱹᱲ ᱡᱟᱞᱟ, ᱫᱩᱞᱟᱹᱲ ᱡᱟᱞᱟ, ᱱᱚᱝᱠᱟ ᱜᱮ ᱫᱩᱞᱟᱹᱲ ᱡᱟᱞᱟ᱾ ᱟᱢᱟᱜ ᱫᱩᱞᱟᱹᱲ ᱛᱮᱜᱮ ᱢᱟᱥᱮ, ᱤᱧ ᱫᱚ ᱢᱟᱥᱮᱧ ᱡᱟᱞᱟ ᱟᱠᱟᱱᱟ᱾ ᱟᱢᱟᱜ ᱫᱩᱞᱟᱹᱲ, ᱟᱢᱟᱜ ᱫᱩᱞᱟᱹᱲ, ᱪᱤᱠᱟᱹ ᱠᱟᱛᱮᱧ ᱦᱤᱲᱤᱧᱟ? ᱞᱮ ᱵᱮᱴᱟ, ᱠᱨᱤᱥ ᱠᱟ ᱜᱟᱱᱟ ᱥᱩᱱᱮᱜᱟ? ᱫᱟᱜ ᱫᱟᱠᱟᱧ ᱵᱟᱹᱜᱤ ᱜᱚᱫᱟ, ᱟᱢᱟᱜ ᱫᱩᱞᱟᱹᱲ ᱵᱟᱝᱤᱧ ᱵᱟᱹᱜᱤᱭᱟ᱾ ᱫᱟᱜ ᱫᱟᱠᱟᱧ ᱵᱟᱹᱜᱤ ᱜᱚᱫᱟ, ᱟᱢᱟᱜ ᱫᱩᱞᱟᱹᱲ ᱵᱟᱝᱤᱧ ᱵᱟᱹᱜᱤᱭᱟ᱾ ᱫᱟᱠᱟᱧ ᱵᱟᱹᱜᱤ ᱜᱚᱫ, ᱟᱢᱟᱜ ᱫᱩᱞᱟᱹᱲ ᱵᱟᱹᱧ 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 ᱵᱟᱹᱜᱤᱭᱟ᱾ ᱛᱚ ᱪᱚᱞᱚ, ᱟᱹᱰᱤ ᱞᱟᱡᱟ ᱞᱟᱡᱟ ᱥᱮᱨᱮᱧ ᱟᱨᱛᱮ ᱵᱚᱱ ᱠᱟᱱᱟ᱾ ᱟᱨ ᱫᱟᱫᱟ ᱨᱟᱢ ᱢᱟᱱᱰᱤ ᱱᱚᱝᱠᱟ ᱜᱮ ᱟᱨᱚ ᱥᱮᱨᱮᱧ ᱥᱤᱝᱜᱟᱨ ᱠᱚ ᱢᱮᱱᱟᱜ ᱠᱚᱜᱮᱭᱟ, ᱱᱚᱝᱠᱟ ᱜᱮ ᱟᱨ ᱢᱤᱫ ᱵᱟᱨ ᱥᱮᱨᱮᱧ ᱛᱮᱵᱚᱱ ᱨᱟᱹᱥᱠᱟᱹᱭᱟ᱾ ᱚᱱᱟ ᱯᱚᱨᱮ ᱱᱩᱠᱩ ᱨᱩᱥᱤᱠᱟ ᱢᱤᱣᱡᱤᱠ ᱵᱮᱱᱰ ᱨᱮᱱ ᱢᱤᱣᱡᱤᱥᱤᱭᱟᱱ ᱫᱟᱫᱟ ᱛᱟᱠᱚ ᱟᱹᱰᱤ ᱠᱷᱚᱱ ᱢᱮᱱᱟᱜ ᱠᱚᱣᱟ᱾ ᱛᱚ ᱦᱚᱭ ᱡᱤᱣᱤ ᱦᱟᱥᱚᱞ ᱡᱤᱨᱟᱹᱣ ᱞᱟᱹᱠᱛᱤ ᱠᱟᱱ ᱜᱮᱭᱟ᱾ ᱦᱮᱸ, ᱥᱤᱧ ᱦᱚᱸ ᱥᱟᱠᱟᱞ ᱥᱟᱠᱟᱞ, ᱧᱤᱫᱟᱹ ᱦᱚᱸ ᱫᱟᱠᱟᱞ ᱫᱟᱠᱟᱞ, ᱡᱟᱦᱟᱸ ᱛᱤᱱᱟᱹᱜ ᱥᱮᱨᱮᱧ ᱨᱩᱥᱤᱠᱟ ᱨᱩᱥᱤᱠᱤᱭᱟᱹ ᱠᱚ ᱢᱮᱱᱟᱜ ᱠᱚᱣᱟ, ᱡᱚᱛᱚ ᱠᱚᱵᱚᱱ ᱧᱮᱞ ᱥᱟᱹᱨᱤ ᱠᱚᱣᱟ᱾ ᱛᱮᱦᱮᱧ ᱥᱟᱹᱜᱩᱱ ᱧᱤᱫᱟᱹ ᱨᱮ ᱚᱱᱠᱟ ᱵᱟᱠᱷᱨᱟ ᱛᱮᱜᱮ ᱥᱟᱱᱟᱢ ᱠᱚᱛᱮ ᱵᱚᱱ ᱨᱟᱹᱥᱠᱟᱹᱭᱮᱫᱟ ᱨᱟᱹᱥᱠᱟᱹ ᱵᱮᱲᱟ ᱨᱮ᱾ ᱛᱚ ᱱᱚᱣᱟ ᱜᱮ ᱫᱷᱩᱲᱤ ᱠᱚᱫᱚ ᱚᱱᱠᱟ ᱡᱟᱦᱟᱸ ᱞᱮᱠᱟ ᱵᱚᱱ ᱨᱟᱹᱥᱠᱟᱹᱭᱮᱫᱟ, ᱫᱷᱩᱲᱤ ᱠᱚᱫᱚ ᱟᱞᱚᱵᱚᱱ ᱚᱴᱟᱝ ᱢᱟ ᱛᱤ ᱟᱛᱮᱫ ᱫᱚ᱾ ᱠᱚᱢᱤᱴᱤ ᱯᱟᱦᱴᱟ ᱠᱷᱚᱱ ᱡᱟᱦᱟᱸ ᱩᱪᱷᱟᱹᱱ ᱢᱮᱱᱟᱜ ᱛᱟᱵᱚᱱᱟ, ᱛᱚ ᱨᱟᱹᱥᱠᱟᱹ ᱫᱚ ᱨᱟᱹᱥᱠᱟᱹ ᱜᱮ, ᱱᱚᱝᱠᱟ ᱜᱮ᱾ ᱛᱚ ᱪᱚᱞᱚ, ᱨᱟᱢᱫᱟ ᱟᱨ ᱵᱟᱨᱭᱟ ᱥᱮᱨᱮᱧ ᱵᱚᱱ ᱟᱸᱡᱚᱢᱟ ᱱᱤᱛᱚᱜ ᱞᱮᱠᱟ ᱫᱚ, ᱟᱨ ᱵᱟᱨᱭᱟ ᱥᱮᱨᱮᱧ, ᱟᱨᱦᱚᱸ ᱫᱚᱥᱟᱨ ᱵᱟᱨ ᱛᱮ ᱡᱩᱫᱤ ᱥᱩᱡᱳᱜᱽ ᱮ ᱧᱟᱢᱟ, ᱛᱟᱦᱚᱞᱮᱧ ᱫᱩᱫᱩᱞᱟᱭ ᱛᱟᱵᱚᱱᱟ᱾ ᱟᱨ ᱚᱱᱠᱟ ᱜᱮ ᱥᱟᱱᱟᱢ ᱠᱚᱛᱮ ᱵᱚᱱ ᱨᱟᱹᱥᱠᱟᱹᱭ ᱛᱮᱦᱮᱧ ᱱᱚᱣᱟ ᱥᱟᱹᱜᱩᱱ ᱟᱠᱷᱲᱟ ᱨᱮ᱾ ᱛᱚ ᱪᱚᱞᱚ, ᱱᱤᱛᱚᱜ ᱞᱮᱠᱟ ᱫᱚ ᱟᱨ ᱵᱟᱨᱭᱟ ᱥᱮᱨᱮᱧ ᱵᱚᱱ ᱟᱸᱡᱚᱢ ᱥᱟᱹᱨᱤ ᱛᱟᱭᱟ, ᱚᱱᱟ ᱯᱚᱨᱮ ᱦᱩᱰᱤᱧ ᱧᱚᱜ ᱢᱤᱫᱴᱟᱝ ᱵᱨᱮᱠ᱾ ᱟᱪᱪᱷᱟ ᱜᱚᱢᱠᱮ, ᱟᱪᱪᱷᱟ ᱟᱯᱮ ᱨᱟᱢᱫᱟ᱾ ᱟᱪᱪᱷᱟ, ᱱᱚᱣᱟ ᱫᱷᱟᱨᱮ ᱡᱟᱦᱟᱸ ᱛᱤᱱᱟᱹᱜ ᱥᱮ ᱱᱚᱣᱟ ᱫᱷᱟᱨᱮ, ᱚᱠᱟ ᱫᱷᱟᱨᱮ? ᱠᱚᱲᱟ ᱠᱚ, ᱠᱚᱲᱟ ᱠᱚ᱾ ᱟᱪᱪᱷᱟ, ᱞᱮᱸᱜᱟᱛᱤ ᱯᱟᱦᱴᱟ ᱡᱟᱦᱟᱸ ᱛᱤᱱᱟᱹᱜ ᱠᱚᱲᱟ ᱜᱤᱫᱽᱨᱟᱹ ᱠᱚᱯᱮ ᱮᱱᱮᱡ ᱛᱟᱵᱮᱱ, ᱡᱟᱦᱟᱸ ᱛᱤᱱᱟᱹᱜ ᱫᱟᱫᱟ ᱠᱚᱯᱮ ᱮᱱᱮᱡᱮᱫ ᱫᱚ, ᱟᱯᱮ ᱫᱚ ᱥᱴᱮᱡᱽ ᱨᱮᱭᱟᱜ ᱡᱚᱡᱚᱢᱛᱤ ᱯᱟᱦᱴᱟ ᱦᱤᱡᱩᱜ ᱯᱮ᱾ ᱢᱮᱱᱫᱚ ᱚᱱᱟ ᱫᱷᱟᱨᱮ ᱫᱚ ᱯᱚᱨᱤᱥᱛᱷᱤᱛᱤ ᱠᱷᱟᱨᱟᱯ ᱜᱮᱭᱟ, ᱫᱷᱩᱲᱤ ᱠᱚᱯᱮ ᱚᱴᱟᱝ ᱮᱫᱟ ᱡᱟᱹᱥᱛᱤ, ᱱᱚᱣᱟ ᱫᱷᱟᱨᱮ ᱫᱚ ᱩᱱᱟᱹᱜ ᱦᱚᱭᱛᱳ ᱵᱟᱝ ᱚᱴᱟᱝᱚᱜᱼᱟ᱾ ᱛᱚ ᱚᱱᱠᱟ ᱜᱮ ᱨᱟᱹᱥᱠᱟᱹ ᱫᱚ ᱨᱟᱹᱥᱠᱟᱹ ᱜᱮ, ᱨᱟᱹᱥᱠᱟᱹ ᱛᱮᱫᱚ ᱢᱟᱱᱟ ᱵᱟᱹᱱᱩᱜᱼᱟ, ᱠᱤᱱᱛᱩ ᱠᱚᱢᱤᱴᱤ ᱠᱚᱣᱟᱜ ᱡᱟᱦᱟᱸ ᱠᱟᱛᱷᱟ ᱵᱟᱨᱛᱟ ᱠᱚ, ᱠᱟᱛᱷᱟ ᱠᱚ ᱢᱮᱱᱮᱫ ᱛᱟᱵᱚᱱᱟ, ᱚᱱᱟ ᱠᱟᱛᱷᱟ ᱠᱚᱵᱚᱱ ᱢᱟᱱᱟᱣ ᱜᱩᱱᱟᱹᱣ ᱢᱟ ᱵᱟᱲᱮ, ᱦᱮᱸ ᱥᱮ? ᱛᱚ ᱱᱩᱱᱟᱹᱜ ᱪᱮᱦᱨᱟ ᱢᱤᱫᱴᱟᱝ ᱚᱨᱜᱟᱱᱟᱭᱤᱡᱽ, ᱱᱩᱱᱟᱹᱜ ᱪᱮᱦᱨᱟ ᱥᱟᱯᱲᱟᱣ, ᱟᱞᱮ ᱱᱚᱣᱟ ᱨᱩᱥᱤᱠᱟ ᱢᱤᱣᱡᱤᱠ ᱯᱟᱦᱴᱟ ᱠᱷᱚᱱᱟᱜ ᱥᱟᱭ ᱥᱟᱭ ᱥᱟᱨᱦᱟᱣ ᱛᱟᱦᱮᱱ ᱠᱟᱱᱟ᱾ ᱛᱚ ᱱᱚᱣᱟ ᱜᱮ ᱡᱟᱦᱟᱸᱭ ᱞᱮᱸᱜᱟᱛᱤ ᱯᱟᱦᱴᱟ ᱯᱮ ᱨᱟᱹᱥᱠᱟᱹᱭᱮᱫᱟ, ᱨᱟᱹᱥᱠᱟᱹ ᱫᱚ ᱢᱟᱱᱟ ᱵᱟᱹᱱᱩᱜᱼᱟ, ᱠᱤᱱᱛᱩ ᱥᱴᱮᱡᱽ ᱨᱮᱱᱟᱜ ᱡᱚᱡᱚᱢᱛᱤ ᱯᱟᱦᱴᱟ ᱨᱟᱹᱥᱠᱟᱹᱭ ᱛᱟᱵᱚᱱ ᱯᱮ᱾ ᱛᱚ ᱪᱚᱞᱚ ᱨᱟᱢᱫᱟ ᱟᱨ ᱵᱟᱨᱭᱟ ᱥᱮᱨᱮᱧ ᱟᱸᱡᱚᱢ ᱥᱟᱹᱨᱤᱭᱟ, ᱱᱩᱠᱩ ᱡᱟᱦᱟᱸ ᱛᱤᱱᱟᱹᱜ ᱥᱮᱨᱮᱧ ᱨᱩᱥᱤᱠᱤᱭᱟᱹ ᱠᱚ ᱢᱮᱱᱟᱜ ᱠᱚᱣᱟ, ᱡᱚᱛᱚ ᱠᱚᱵᱚᱱ ᱧᱮᱞ ᱥᱟᱹᱨᱤ ᱠᱚᱣᱟ ᱛᱮᱦᱮᱧ ᱱᱚᱣᱟ ᱥᱟᱹᱜᱩᱱ ᱟᱠᱷᱲᱟ ᱨᱮ᱾ ᱛᱚ ᱱᱚᱣᱟ ᱦᱩᱰᱤᱧ ᱢᱟᱪᱷᱟ ᱢᱤᱫᱴᱟᱝ ᱵᱨᱮᱠ᱾ ᱛᱚ ᱪᱚᱞᱚ ᱟᱨ ᱵᱟᱨᱭᱟ ᱥᱮᱨᱮᱧ ᱱᱤᱛᱚᱜ ᱞᱮᱠᱟ ᱫᱚ, ᱦᱮᱸ ᱥᱮ? ᱪᱟᱞᱟᱜ᱾ ᱦᱮᱞᱳ᱾ ᱠᱤᱭᱟᱹ ᱡᱷᱟᱨᱱᱟ, ᱠᱟᱫᱟᱢ ᱡᱷᱟᱨᱱᱟ, ᱤᱧ ᱫᱚ ᱛᱤᱨᱭᱳ ᱧᱚᱨᱚᱝᱟ᱾ ᱛᱮᱨᱮᱧ ᱛᱟᱺᱜᱤ ᱠᱟᱢᱟ᱾ ᱛᱤᱨᱮᱢ ᱦᱤᱡᱩᱜᱼᱟ ᱫᱩᱞᱟᱹᱲ ᱜᱟᱛᱮ ᱜᱚᱧ ᱛᱟᱺᱜᱤ ᱨᱮ ᱢᱤᱱᱟᱹᱧᱟ᱾ ᱠᱤᱭᱟᱹ ᱡᱷᱟᱨᱱᱟ, ᱠᱟᱫᱟᱢ ᱡᱷᱟᱨᱱᱟ, ᱤᱧ ᱫᱚ ᱛᱤᱨᱭᱳ ᱚᱨᱚᱝᱟ᱾ ᱠᱤᱭᱟᱹ ᱡᱷᱟᱨᱱᱟ, ᱠᱟᱫᱟᱢ ᱡᱷᱟᱨᱱᱟ, ᱤᱧ ᱫᱚ ᱛᱤᱨᱭᱳ ᱚᱨᱚᱝᱟ᱾ ᱞᱮᱠᱟ ᱱᱟᱯᱟᱭ ᱵᱩᱡᱷᱟᱹᱣ ᱮᱱᱟ ᱛᱚ? ᱱᱚᱣᱟ ᱫᱚ ᱱᱟᱣᱟ ᱥᱮᱨᱮᱧ ᱠᱟᱱᱟ᱾ ᱢᱮᱱᱟᱜ ᱠᱚᱣᱟ, ᱰᱩᱭᱮᱴ ᱢᱮᱱᱟᱜ ᱠᱚᱣᱟ᱾ ᱟᱪᱪᱷᱟ, ᱪᱚᱞᱚ᱾ ᱱᱚᱣᱟ ᱜᱮ ᱢᱩᱪᱟᱹᱫ ᱥᱮᱨᱮᱧ, ᱛᱟᱨᱯᱚᱨᱮ ᱰᱩᱭᱮᱴ ᱟᱬᱜᱚ ᱦᱩᱭᱩᱜᱼᱟ, ᱦᱮᱸ ᱥᱮ ᱵᱟᱝ? ᱦᱳᱭ, ᱮᱠᱫᱚᱢ᱾ ᱪᱷᱟᱢᱰᱟ ᱞᱟᱛᱟᱨ ᱦᱩᱭᱩᱜᱼᱟ ᱛᱚ? ᱚᱱᱟ ᱫᱚ ᱰᱩᱭᱮᱴ ᱠᱟᱱᱟ ᱵᱚᱭᱦᱟ, ᱦᱮᱸ ᱥᱮ? ᱡᱚᱛᱚ ᱦᱩᱭᱩᱜᱼᱟ᱾ ᱮᱠᱫᱚᱢ, ᱮᱠᱫᱚᱢ᱾ ᱛᱚ ᱪᱚᱞᱚ, ᱰᱩᱭᱮᱴ ᱫᱚ ᱰᱩᱭᱮᱴ ᱥᱚᱢᱚᱭ ᱦᱩᱭᱩᱜ ᱛᱟᱵᱚᱱᱟ, ᱱᱤᱛᱚᱜ ᱫᱚ ᱥᱤᱝᱜᱮᱞ ᱜᱮᱵᱚᱱ ᱟᱸᱡᱚᱢ ᱥᱟᱹᱨᱤᱭᱮᱫᱟ ᱫᱟᱫᱟ ᱨᱟᱢ ᱢᱟᱨᱰᱤᱭᱟᱜ ᱥᱮᱨᱮᱧ᱾ ᱱᱤᱭᱟᱹ ᱯᱚᱨᱮ ᱦᱚᱭ ᱡᱤᱣᱤ ᱦᱟᱥᱟ ᱨᱮ ᱡᱤᱨᱟᱹᱣ ᱦᱚᱸ ᱞᱟᱹᱠᱛᱤ ᱠᱟᱱᱟ᱾ ᱮᱱᱟᱝ ᱠᱷᱚᱱ ᱱᱩᱠᱩ ᱢᱤᱭᱩᱡᱤᱥᱤᱭᱟᱱ ᱠᱚ ᱢᱮᱱᱟᱜ ᱠᱚᱣᱟ, ᱛᱚ ᱱᱚᱝᱠᱟ ᱜᱮ ᱮᱱᱟᱝ ᱨᱮᱜᱮ ᱱᱤᱠᱷᱤᱞ ᱫᱟᱜ ᱠᱟᱛᱷᱟ ᱫᱚ ᱱᱚᱝᱠᱟ ᱥᱟᱱᱟᱢ ᱠᱚ ᱨᱟᱹᱥᱠᱟᱹᱭᱟ᱾ ᱛᱚ ᱪᱚᱞᱚ, ᱱᱤᱛᱚᱜ ᱞᱮᱠᱟ ᱫᱚ ᱨᱟᱢᱫᱟ ᱱᱚᱣᱟ ᱜᱮ ᱢᱩᱪᱟᱹᱫ ᱥᱮᱨᱮᱧ, ᱫᱚᱥᱟᱨ ᱵᱟᱨ ᱛᱮ ᱦᱤᱡᱩᱜ ᱛᱟᱵᱚᱱᱟᱭ ᱦᱟᱸᱜ᱾ ᱱᱚᱝᱠᱟ ᱡᱟᱦᱟᱸ ᱛᱤᱱᱟᱹᱜ ᱥᱮᱨᱮᱧ ᱨᱩᱥᱤᱠᱟ ᱠᱚ ᱢᱮᱱᱟᱜ ᱠᱚᱣᱟ, ᱡᱚᱛᱚ ᱠᱚᱵᱚᱱ ᱧᱮᱞ ᱥᱟᱹᱨᱤ ᱠᱚᱣᱟ ᱛᱮᱦᱮᱧ ᱱᱚᱣᱟ ᱥᱟᱹᱜᱩᱱ ᱟᱠᱷᱲᱟ ᱨᱮ᱾ ᱪᱚᱞᱚ᱾ ᱟᱪᱪᱷᱟ, ᱢᱤᱫᱴᱟᱝ ᱠᱮᱥᱤ ᱦᱮᱢᱵᱨᱚᱢᱟᱜ ᱵᱚᱱ ᱥᱮᱨᱮᱧᱟ, ᱛᱟᱨᱯᱚᱨᱮ ᱱᱟᱦᱟᱜ ᱟᱹᱞᱤᱧ ᱱᱟᱦᱟᱜ ᱱᱤᱛᱚᱜ ᱯᱟᱧᱪᱟ ᱦᱚᱨᱚᱜ ᱠᱟᱛᱮ ᱠᱟᱹᱴᱤᱡ ᱮᱱᱮᱡ ᱠᱚ ᱵᱟᱝ ᱡᱩᱛᱩᱜ ᱠᱟᱱᱟ, ᱛᱟᱨᱯᱚᱨᱮ ᱰᱩᱭᱮᱴ ᱨᱮᱞᱤᱧ ᱟᱬᱜᱚ ᱞᱮᱱᱟ, ᱦᱮᱸ ᱥᱮ? ᱠᱟᱨᱪᱱᱟ ᱢᱚᱴᱚ᱾ ᱱᱚᱣᱟ ᱦᱩᱭᱩᱜᱼᱟ ᱥᱮ ᱱᱚᱣᱟ? ᱥᱟᱸᱜᱮ ᱠᱚᱲᱟ ᱧᱮᱞᱛᱮ ᱟᱹᱰᱤ ᱟᱞᱚᱢ ᱫᱚᱢᱚ᱾ ᱮᱭ ᱥᱩᱫᱤᱯ, ᱛᱟᱭᱚᱢ ᱵᱤᱫᱟᱹᱞᱮ ᱵᱟᱪᱷᱟᱣ ᱥᱟᱨᱮᱡᱚᱜᱼᱟ, ᱥᱟᱨᱮᱡᱚᱜᱼᱟ᱾ ᱥᱩᱫᱤᱯ ᱵᱟᱹᱵᱩ, ᱠᱟᱹᱴᱤᱡ ᱥᱴᱮᱡ ᱥᱮᱫ ᱵᱤᱱ ᱦᱤᱡᱩᱜᱼᱟ᱾ ᱮ ᱠᱩᱲᱤ ᱨᱮ, ᱠᱩᱲᱤ ᱨᱮ᱾ ᱛᱟᱭᱚᱢ ᱵᱤᱫᱟᱹᱞᱮ ᱵᱟᱪᱷᱟᱣ ᱥᱟᱨᱮᱡᱚᱜᱼᱟ, ᱥᱟᱨᱮᱡᱚᱜᱼᱟ᱾ ᱛᱚ ᱪᱚᱞᱚ, ᱟᱹᱰᱤ ᱞᱟᱡᱟᱣ ᱞᱟᱡᱟᱣ ᱨᱟᱹᱥᱠᱟᱹ ᱠᱮᱫᱟ ᱫᱟᱫᱟ ᱨᱟᱢᱫᱟ ᱥᱮᱨᱮᱧ ᱛᱮ᱾